ᱦᱮᱸ ᱛᱟᱠᱚ, ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱛᱚ ᱵᱩᱡᱽ ᱫᱟᱲᱮᱭᱟᱜ ᱠᱟᱱ ᱜᱮᱭᱟ ᱯᱮ ᱛᱮᱦᱮᱧᱟᱜ ᱵᱷᱤᱰᱤᱭᱳ ᱫᱚ ᱪᱮᱫ ᱱᱤᱭᱮ, ᱢᱟᱱᱮ ᱛᱷᱟᱢᱵᱱᱮᱞ ᱧᱮᱞ ᱛᱮᱜᱮ ᱯᱮ ᱵᱩᱡᱽ ᱫᱟᱲᱮᱭᱟᱜ ᱠᱟᱱᱟ, ᱴᱟᱭᱴᱮᱞ ᱧᱮᱞ ᱛᱮᱜᱮ ᱯᱮ ᱵᱩᱡᱽ ᱫᱟᱲᱮᱭᱟᱜ ᱠᱟᱱᱟ᱾ ᱛᱚ ᱦᱮᱸ, ᱟᱞᱮ ᱫᱚ ᱠᱟᱨᱟᱢᱚᱜ ᱠᱟᱱᱟᱞᱮ᱾ ᱛᱮᱦᱮᱧ ᱫᱚ ᱯᱳᱭᱞᱳ ᱫᱤᱱ ᱠᱟᱱ ᱛᱟᱞᱮᱭᱟ, ᱢᱟᱱᱮ ᱛᱮᱦᱮᱧ ᱫᱚ ᱦᱟᱹᱨ ᱟᱞᱮ, ᱟᱨ ᱟᱞᱮ ᱫᱚ ᱡᱤᱛᱤᱭᱟᱹ ᱠᱟᱨᱟᱢ ᱠᱟᱱ ᱛᱟᱞᱮᱭᱟ᱾ ᱛᱚ ᱟᱨ ᱛᱮᱦᱮᱧ ᱦᱟᱹᱨ ᱠᱟᱛᱮ ᱟᱞᱮ 27 ᱛᱟᱹᱨᱤᱠᱷ ᱦᱤᱞᱳᱜ ᱫᱚᱱ᱾ ᱛᱚ ᱯᱳᱭᱞᱳ ᱨᱮᱜᱮᱧ ᱱᱮᱣᱛᱟᱭᱮᱫ ᱯᱮᱭᱟ ᱡᱮ ᱡᱟᱦᱟᱸᱭ ᱠᱚ ᱦᱤᱡᱩᱜ ᱥᱟᱱᱟ ᱯᱮᱭᱟ ᱟᱞᱮ ᱴᱷᱮᱱ, 27 ᱛᱟᱹᱨᱤᱠᱷ ᱦᱤᱞᱳᱜ ᱦᱤᱡᱩᱜ ᱯᱮ ᱫᱚᱱ ᱧᱮᱞ᱾ ᱟᱞᱮᱭᱟᱜ, ᱟᱯᱮ ᱡᱩᱫᱤ ᱤᱪᱪᱷᱟᱹ ᱦᱩᱭᱩᱜ ᱛᱟᱯᱮᱭᱟ ᱫᱚᱱ ᱦᱚᱴᱚ ᱟᱛᱟᱞᱮ ᱯᱮ ᱟᱞᱮᱭᱟᱜ ᱠᱟᱨᱟᱢ ᱨᱮᱦᱚᱸ᱾ ᱛᱚ ᱦᱮᱸ, ᱟᱨ ᱦᱮᱸ, ᱟᱹᱰᱤ ᱦᱚᱲ ᱴᱷᱮᱱ ᱠᱟᱨᱟᱢ ᱵᱟᱝ ᱦᱩᱭᱩᱜ ᱜᱮᱭᱟ, ᱛᱚ ᱩᱱᱠᱩ ᱴᱷᱮᱱᱤᱧ ᱞᱟᱹᱭ ᱟᱯᱮ ᱞᱟᱹᱜᱤᱫ ᱡᱮ ᱠᱟᱨᱟᱢ ᱫᱚ ᱪᱮᱫ ᱠᱟᱱᱟ᱾ ᱮ ᱢᱟ, ᱠᱟᱨᱟᱢ ᱫᱚ ᱪᱮᱫ ᱠᱟᱱᱟ, ᱢᱟᱱᱮ ᱠᱟᱹᱴᱤᱡ ᱞᱟᱹᱭ ᱢᱮᱥᱮ, ᱠᱟᱨᱟᱢ ᱢᱟᱱᱮ ᱪᱮᱫᱟᱜ ᱵᱚᱱ ᱦᱟᱹᱨ ᱫᱟ, ᱚᱱᱟ ᱠᱚ ᱠᱟᱹᱴᱤᱡ᱾ ᱠᱟᱨᱟᱢ ᱫᱚ ᱱᱚᱣᱟ ᱫᱚ ᱮᱠᱪᱩᱭᱮᱞᱤ ᱫᱚ ᱢᱤᱫᱴᱟᱝ ᱯᱩᱡᱟᱹ, ᱢᱟᱱᱮ ᱞᱚᱠᱠᱷᱤ ᱯᱩᱡᱟᱹ᱾ ᱟᱫᱚ ᱟᱵᱚ ᱥᱟᱱᱛᱟᱲ ᱫᱚ ᱱᱚᱣᱟ ᱜᱮ ᱞᱚᱠᱠᱷᱤ ᱯᱩᱡᱟᱹ ᱜᱮ, ᱟᱫᱚ ᱚᱱᱟ ᱫᱚ ᱠᱟᱨᱟᱢ ᱤᱭᱟᱹ ᱛᱮᱠᱚ ᱤᱭᱟᱹ ᱠᱟᱫᱟ ᱠᱚ᱾ ᱮᱠᱮᱱ ᱤᱛᱟᱹ ᱠᱚᱨᱮᱱᱟᱜ ᱵᱮᱯᱟᱨ᱾ ᱦᱟᱥᱪᱤᱥ ᱠᱮᱱ ᱨᱮ? ᱫᱚᱢᱮ ᱛᱷᱟᱯᱲᱟᱵᱚ᱾ ᱛᱚ ᱱᱚᱣᱟ ᱨᱮᱱᱟᱜ, ᱱᱚᱣᱟ ᱦᱟᱸᱜ ᱠᱟᱨᱟᱢ ᱪᱮᱫ ᱠᱟᱱᱟ, ᱱᱚᱣᱟ ᱫᱚ ᱟᱞᱮ ᱥᱮᱫ ᱪᱮᱫ ᱞᱮᱠᱟ ᱠᱚ ᱢᱟᱱᱟᱣᱟ ᱠᱚ, ᱡᱚᱛᱚ ᱰᱤᱴᱮᱞᱥ ᱛᱮ ᱟᱯᱮ ᱦᱚᱸ ᱧᱮᱞ ᱯᱮ᱾ ᱟᱨ ᱤᱧ ᱦᱚᱸ ᱞᱟᱹᱭ ᱫᱩᱧ ᱞᱟᱹᱭ ᱟᱯᱮᱭᱟᱹᱧ ᱦᱟᱸᱜ ᱢᱤᱫ ᱫᱤᱱᱚᱜ ᱡᱮ ᱠᱟᱨᱟᱢ ᱫᱚ ᱪᱮᱫ ᱠᱟᱱᱟ᱾ ᱟᱨ ᱟᱹᱰᱤ ᱦᱚᱲ ᱥᱮᱫ ᱟᱥᱚᱞᱮ ᱟᱹᱰᱤ ᱡᱟᱭᱜᱟ ᱨᱮᱫᱚ ᱵᱟᱯᱮ ᱠᱟᱨᱟᱢᱚᱜ ᱜᱮᱭᱟ, ᱛᱚ ᱚᱱᱟ ᱦᱚᱛᱮᱡ ᱛᱮ ᱡᱟᱦᱟᱸᱭ ᱠᱚ ᱵᱟᱯᱮ ᱠᱟᱨᱟᱢᱚᱜ, ᱚᱱᱟ ᱠᱚ, ᱢᱟᱱᱮ ᱩᱱᱠᱩ ᱞᱟᱹᱜᱤᱫ ᱱᱚᱣᱟ ᱫᱚ᱾ ᱛᱚ ᱪᱚᱞᱚ, ᱧᱮᱞ ᱠᱟᱛᱮ ᱛᱟᱦᱮᱱ ᱯᱮ ᱪᱮᱫ ᱠᱚᱞᱮ ᱪᱤᱠᱟᱹᱭᱮᱫᱟ, ᱟᱞᱮ ᱥᱮᱫ ᱪᱮᱫ ᱞᱮᱠᱟ ᱱᱤᱭᱚᱢ ᱠᱟᱹᱱᱩᱱ, ᱟᱨ ᱪᱮᱫ ᱠᱚ ᱠᱟᱨᱟᱢ ᱦᱟᱹᱨ ᱠᱟᱛᱮ ᱪᱮᱫ ᱠᱚ ᱢᱟᱱᱟᱣ ᱵᱟᱛᱟᱣ ᱦᱩᱭᱩᱜᱼᱟ ᱡᱚᱛᱚ᱾ ᱟᱨ ᱮᱭ ᱛᱟᱞᱮ ᱟᱞᱮᱨᱮᱱ ᱠᱟᱨᱟᱢ ᱜᱩᱨᱩ᱾ ᱦᱚᱯᱚᱱ ᱵᱤᱴᱤ, ᱛᱤᱨᱮ ᱫᱚ ᱯᱮ ᱥᱟᱹᱛᱚᱜᱼᱟ? ᱢᱮᱛᱟ ᱠᱚ ᱠᱟᱹᱱᱟᱹᱧ ᱜᱚᱲᱚ ᱯᱮ᱾ ᱱᱩᱭ ᱫᱚ ᱟᱞᱮᱨᱮᱱ ᱫᱚ ᱜᱩᱨᱩ ᱟᱭᱳ ᱠᱟᱱ ᱛᱟᱞᱮᱭᱟ ᱠᱟᱨᱟᱢ ᱨᱮ᱾ ᱥᱟᱹᱛ ᱯᱮ ᱱᱟ, ᱵᱟᱠᱷᱟᱡ ᱥᱮᱨᱮᱧ ᱠᱚ ᱵᱟᱹᱧ ᱞᱟᱹᱭ ᱟᱯᱮᱭᱟ ᱤᱧ ᱫᱚ᱾ ᱟᱨᱮ ᱥᱟᱹᱛ ᱟᱠᱟᱱᱟ ᱱᱟ᱾ ᱪᱚᱞᱚ᱾ ᱪᱚ ᱛᱚᱵᱮ᱾ ᱪᱟᱞᱟᱜ ᱱᱟ᱾ ᱪᱚ᱾ ᱱᱤᱛᱚᱜ ᱞᱮ ᱪᱟᱞᱟᱜ ᱠᱟᱱᱟ ᱢᱟᱹᱡᱷᱤ ᱚᱲᱟᱜ᱾ ᱚᱸᱰᱮ ᱱᱤᱛᱚᱜ ᱫᱚ ᱴᱷᱮᱸᱜᱟ ᱫᱚᱢ ᱜᱤᱰᱤ ᱦᱚᱪᱚ ᱠᱤᱫᱤᱧᱟ, ᱥᱟᱵ ᱠᱤᱫᱤᱧ ᱥᱮ? ᱱᱤᱛᱚᱜ ᱫᱚ ᱢᱟ, ᱯᱟᱸᱡᱟᱭ ᱢᱮ᱾ ᱦᱳᱭ, ᱚᱱᱟ ᱫᱚ ᱵᱟᱭ ᱞᱟᱹᱭ ᱥᱮᱱᱟ, ᱤᱧ ᱴᱟᱴᱠᱟ᱾ ᱟᱢ ᱫᱚ ᱥᱚᱵ ᱥᱚᱢᱚᱭ ᱴᱷᱮᱸᱜᱟ ᱥᱟᱵ ᱠᱟᱛᱮ ᱜᱮ ᱛᱟᱦᱮᱱ ᱢᱮ, ᱵᱩᱡᱽ ᱠᱮᱫᱟᱢ? ᱴᱷᱮᱸᱜᱟ ᱥᱟᱵ ᱠᱟᱛᱮ ᱜᱮ ᱛᱟᱦᱮᱱ ᱢᱮ᱾ ᱟᱫᱚ ᱚᱸᱰᱮ ᱛᱮᱦᱮᱧ ᱫᱚ ᱡᱮᱦᱮᱛᱩ ᱯᱳᱭᱞᱳ ᱫᱤᱱ, ᱛᱚ ᱚᱲᱟᱜ ᱠᱚ ᱥᱟᱯᱷᱟ ᱞᱟᱜᱟᱣ ᱞᱮᱭᱟ ᱟᱨ ᱪᱟᱞᱟᱜ ᱠᱟᱱᱟᱞᱮ᱾ ᱟᱨ ᱥᱟᱹᱨᱤ ᱠᱟᱛᱷᱟ ᱞᱟᱹᱭ ᱛᱮᱫᱚ ᱟᱞᱮ ᱫᱚ ᱠᱟᱨᱢᱟᱴᱤ ᱨᱮᱫᱚ ᱠᱚᱢ ᱜᱮᱭᱟᱞᱮ, ᱟᱞᱮ ᱟᱹᱛᱩ ᱨᱮᱫᱚ ᱠᱩᱲᱤ ᱜᱤᱫᱽᱨᱟᱹ ᱠᱷᱩᱵ ᱮᱠᱴᱟ ᱵᱟᱹᱱᱩᱜ ᱠᱚᱣᱟ, ᱛᱚ ᱫᱮᱠᱷᱤ ᱛᱚᱵᱩ ᱛᱤᱱᱟᱹᱜ ᱜᱟᱱ ᱞᱮ ᱦᱩᱭᱩᱜ ᱠᱟᱱᱟᱞᱮ᱾ ᱟᱨ ᱡᱟᱦᱟᱸᱭ ᱠᱚ ᱢᱮᱱᱟᱜ ᱠᱚᱣᱟ ᱩᱱᱠᱩ ᱛᱷᱚᱲᱟ ᱠᱚ ᱠᱟᱹᱴᱤᱡ ᱠᱟᱹᱴᱤᱡ ᱜᱮᱭᱟ ᱠᱚ, ᱢᱟᱱᱮ ᱩᱱᱠᱩ ᱫᱚ ᱠᱟᱨᱟᱢ ᱫᱚ ᱵᱟᱠᱚ ᱦᱟᱹᱨ ᱫᱟᱲᱮᱭᱟᱜᱼᱟ᱾ ᱛᱚ ᱫᱮᱠᱷᱤ, ᱛᱚ ᱪᱚᱞᱚ ᱧᱮᱞ ᱠᱟᱛᱮ ᱛᱟᱦᱮᱱ ᱯᱮ᱾ ᱟᱞᱮᱭᱟᱜ ᱠᱟᱨᱟᱢ ᱟᱠᱷᱲᱟ, ᱟᱠᱷᱲᱟ ᱫᱚ ᱦᱚᱯᱚᱱ ᱜᱮᱛᱟᱞᱮᱭᱟ, ᱛᱚ ᱮᱱᱛᱮ ᱨᱮᱦᱚᱸ ᱠᱟᱹᱢᱤ ᱠᱚ ᱫᱷᱩᱨᱟᱹᱣ ᱠᱟᱱᱟ ᱠᱚ᱾ ᱚᱸᱰᱮ ᱠᱚ ᱠᱟᱹᱢᱤ ᱠᱟᱱᱟ ᱠᱚ᱾ ᱠᱤᱨᱮ, ᱮᱠᱴᱩ ᱦᱟᱭ ᱴᱟᱭ ᱠᱚᱨᱮ ᱫᱮ᱾ ᱱᱚᱸᱰᱮ ᱫᱚ ᱡᱚᱛᱚ ᱵᱷᱟᱭ ᱛᱟᱠᱚ ᱢᱮᱱᱟᱜ ᱠᱚᱣᱟ᱾ ᱟᱨ ᱦᱟᱱᱟ ᱫᱷᱟᱨᱮ ᱠᱤᱪᱷᱩ ᱜᱟᱱ ᱢᱮᱱᱟᱜ ᱠᱚᱣᱟ, ᱯᱮᱱᱰᱮᱞ ᱠᱚᱠᱚ ᱡᱩᱛ ᱞᱟᱹᱜᱤᱫ ᱡᱟᱹᱱᱤᱡ᱾ ᱟᱨ ᱱᱚᱜᱼᱚᱭ ᱛᱟᱞᱮ ᱢᱟᱹᱡᱷᱤ ᱚᱲᱟᱜ, ᱱᱩᱭ ᱢᱟᱹᱡᱷᱤ ᱵᱩᱲᱦᱤ᱾ ᱳᱭ ᱜᱚᱲᱚᱢ, ᱪᱮᱫ ᱛᱮ ᱦᱮᱸᱫᱮ ᱜᱮᱢ ᱦᱚᱨᱚᱜ ᱮᱱᱟ? ᱦᱮᱸ? ᱦᱤᱨᱳᱜ ᱠᱟᱱᱟᱢ? ᱢᱟᱱᱮ ᱱᱩᱭ ᱟᱨᱚ ᱢᱟᱱᱮ ᱠᱟᱨᱟᱢ ᱫᱚᱱ ᱠᱚ ᱦᱤᱡᱩᱜ ᱠᱟᱱᱟ ᱛᱚ, ᱟᱫᱚ ᱠᱟᱹᱴᱤᱡ ᱮᱢ ᱥᱟᱡᱟᱣ ᱧᱚᱜᱚᱜ ᱠᱟᱱᱟ ᱥᱮ ᱪᱮᱫ? ᱟᱨ ᱢᱤᱫᱴᱤᱡ ᱜᱟᱱ ᱠᱚ ᱧᱟᱢᱚᱜ᱾ ᱟᱨ ᱢᱤᱫᱴᱤᱡ ᱜᱟᱱ ᱠᱚ, ᱩᱱᱤ ᱫᱚ ᱦᱟᱲᱟᱢ ᱮᱱᱟᱭ, ᱦᱟᱹᱱᱤ ᱛᱚᱨᱟ ᱦᱟᱲᱟᱢ ᱫᱚ ᱦᱟᱹᱱᱤ ᱦᱤᱡᱩᱜ ᱠᱟᱱᱟ, ᱟᱫᱚ ᱩᱱᱤ ᱛᱮᱫᱚ ᱵᱟᱭ ᱯᱚᱴᱚᱜ ᱠᱟᱱᱟᱭ ᱞᱟᱹᱭᱫᱟ, ᱚᱱᱟ ᱦᱚᱛᱮᱡ ᱛᱮ᱾ ᱟᱨ ᱱᱚᱜᱼᱚᱭ ᱛᱟᱞᱮ ᱟᱞᱮᱭᱟᱜ ᱢᱟᱹᱡᱷᱤ ᱟᱠᱷᱲᱟ, ᱢᱟᱱᱮ ᱢᱟᱹᱡᱷᱤ ᱚᱲᱟᱜ᱾ ᱢᱟ, ᱱᱚᱝᱠᱟᱭ ᱯᱮ᱾ ᱢᱟ ᱯᱩᱪᱤ, ᱟᱨ ᱪᱮᱫ ᱡᱟᱢᱟ ᱫᱚ ᱪᱮᱫ ᱮᱢ ᱛᱩᱞ ᱮᱫᱟ? ᱩᱱᱠᱩ ᱦᱩᱭᱩᱜ ᱠᱟᱱᱟ ᱠᱚ ᱟᱞᱮᱨᱮᱱ ᱠᱟᱨᱢᱟᱴᱤ, ᱟᱨ ᱠᱤᱪᱷᱩ ᱫᱚ ᱫᱟᱜ ᱟᱹᱜᱩ ᱠᱚ ᱪᱟᱞᱟᱣ ᱠᱟᱱᱟ᱾ ᱠᱟᱨᱟᱢ ᱦᱚᱨᱟ ᱛᱚ? ᱠᱟᱨᱟᱢ ᱦᱚᱨᱟ? ᱡᱳᱨ ᱧᱚᱜ ᱞᱟᱹᱭ ᱢᱮ᱾ ᱮ ᱯᱩᱪᱤ, ᱠᱟᱨᱟᱢ ᱦᱚᱨᱟ ᱛᱚ? ᱛᱮᱦᱮᱧ ᱠᱷᱚᱱᱟᱜ ᱜᱮᱛᱚ? ᱠᱚᱭᱚᱜ ᱟᱹᱛᱤᱧ ᱢᱮ ᱠᱟᱹᱴᱤᱡ, ᱡᱟᱦᱟᱸ ᱛᱤᱥ ᱜᱚᱡ ᱞᱮᱱᱠᱷᱟᱱ ᱱᱚᱣᱟ ᱜᱮᱞᱮ ᱧᱮᱞ ᱵᱟᱲᱟ ᱢᱮᱭᱟ᱾ ᱟᱨ ᱤᱛᱟᱹ ᱠᱚᱫᱚ ᱪᱮᱫ ᱠᱚᱯᱮ ᱧᱟᱢ ᱠᱟᱫᱟ? ᱱᱩᱭ, ᱩᱭ ᱢᱟᱹᱡᱷᱤ ᱦᱟᱲᱟᱢ, ᱩᱭ᱾ ᱦᱚᱲᱮᱡ ᱠᱚ᱾ ᱪᱚᱨᱚᱠ ᱫᱚ ᱪᱚᱨᱚᱠ ᱜᱮᱭᱟ, ᱥᱮᱫᱟᱭ ᱫᱚ ᱦᱮᱱᱰᱥᱟᱢ ᱜᱮ ᱛᱟᱦᱮᱸ ᱠᱟᱱᱟ, ᱟᱫᱚ ᱵᱚᱭᱮᱥ ᱥᱟᱶ ᱥᱟᱶᱛᱮ ᱱᱮᱛᱟᱨ ᱫᱚ᱾ ᱛᱚ ᱴᱷᱤᱠ ᱜᱮᱭᱟ, ᱟᱞᱮ ᱫᱚ ᱠᱟᱹᱢᱤ ᱵᱟᱲᱟ ᱞᱮᱜᱮ ᱞᱮ, ᱟᱨ ᱟᱯᱮ ᱫᱚ ᱥᱟᱶ ᱨᱮ ᱛᱟᱦᱮᱱ ᱯᱮ, ᱧᱮᱞ ᱠᱟᱨᱮ ᱛᱟᱦᱮᱱ ᱯᱮ, ᱠᱟᱨᱟᱢ ᱞᱮ ᱦᱟᱹᱨ ᱮᱫᱟ᱾ ᱧᱮᱞᱟᱢᱚᱜ ᱠᱟᱱ ᱜᱮᱭᱟ᱾ ᱵᱷᱟᱜᱮ ᱧᱮᱞᱚᱜ ᱠᱟᱱᱟ? ᱵᱟᱝ ᱵᱚᱞᱚᱜ ᱠᱟᱱᱟ᱾ ᱵᱚᱞᱛᱮ ᱫᱚ ᱚᱱᱛᱮ ᱠᱚᱱ ᱥᱮᱫ ᱵᱟᱝ ᱥᱮᱴᱮᱨᱚᱜ ᱠᱟᱱᱟ᱾ ᱪᱚᱞᱚ ᱵᱚᱱ ᱫᱚᱦᱚ ᱠᱟᱜᱼᱟ ᱥᱮ ᱵᱚᱱ ᱫᱚᱦᱚᱭᱟ? ᱦᱮᱸ, ᱦᱩᱭᱩᱜᱼᱟ᱾ ᱮᱭ, ᱟᱢ, ᱟᱯᱮ ᱥᱤ, ᱞᱚᱴᱟ ᱵᱮᱱ ᱜᱟᱥᱟᱣ ᱠᱟᱫᱟ? ᱚᱠᱟᱨᱮ? ᱞᱚᱴᱟ? ᱞᱚᱴᱟ, ᱦᱮᱸ᱾ ᱵᱟᱝ, ᱟᱢᱮ ᱜᱚᱲᱚᱢ, ᱛᱩᱲᱤ ᱢᱮᱱᱟᱜ? ᱛᱩᱲᱤ ᱢᱮᱱᱟᱜ ᱦᱮᱸ? ᱛᱩᱲᱤ? ᱛᱩᱲᱤ? ᱫᱮ ᱠᱟᱹᱴᱤᱡ ᱩᱰᱩᱠᱟᱹᱧ ᱢᱮ ᱫᱮ ᱵᱷᱟᱹᱡᱤ᱾ ᱚᱱᱟ ᱦᱩᱭᱩᱜᱼᱟ ᱛᱚ? ᱧᱮᱞ ᱢᱮ ᱵᱩᱰᱤ᱾ ᱦᱩᱭᱩᱜᱼᱟ? ᱪᱟᱞᱟᱜ ᱠᱟᱹᱱᱟᱹᱧ ᱛᱟᱦᱞᱮ ᱵᱩᱰᱤ᱾ ᱚᱸᱰᱮ ᱠᱚ ᱠᱟᱹᱢᱤ ᱵᱟᱲᱟᱭ ᱫᱟᱠᱚ ᱟᱨ ᱤᱧ ᱫᱚ ᱚᱱᱟ ᱛᱩᱲᱤ ᱯᱟᱲᱦᱟᱣ ᱤᱧ ᱪᱟᱞᱟᱜ ᱠᱟᱱᱟ, ᱛᱷᱚᱲᱟ ᱵᱷᱟᱹᱡᱤ ᱠᱟᱛᱮ ᱯᱟᱲᱦᱟᱣ ᱦᱩᱭᱩᱜᱼᱟ, ᱠᱟᱨᱚᱱ ᱞᱟᱦᱟ ᱫᱚ ᱵᱚᱸᱜᱟ ᱵᱩᱨᱩ ᱠᱚᱫᱚ ᱛᱚᱞ ᱠᱚ ᱦᱩᱭᱩᱜᱼᱟ ᱥᱮ, ᱛᱚ ᱚᱱᱟ ᱦᱚᱛᱮᱡ ᱛᱮᱜᱮ ᱛᱩᱲᱤ ᱯᱟᱲᱦᱟᱣ᱾ ᱪᱤᱠᱟᱹᱭᱮᱱᱟ? ᱚᱠᱟᱛᱮᱢ ᱪᱟᱞᱟᱜ ᱠᱟᱱᱟ? ᱛᱚ ᱚᱱᱟ ᱦᱚᱛᱮᱡ ᱛᱮ ᱪᱟᱞᱟᱜ ᱠᱟᱹᱱᱟᱹᱧ ᱟᱨ ᱥᱤᱸᱡᱚ, ᱦᱟᱯᱮ ᱥᱤᱸᱡᱚ ᱯᱟᱲᱦᱟᱣ ᱦᱚᱪᱚᱭ ᱦᱩᱭᱩᱜᱼᱟ ᱛᱩᱲᱤ, ᱱᱚᱣᱟ ᱛᱷᱚᱲᱟ ᱵᱷᱟᱹᱡᱤ ᱦᱩᱭᱩᱜᱼᱟ, ᱛᱟᱨᱯᱚᱨᱮ ᱯᱟᱲᱦᱟᱣ ᱦᱚᱪᱚᱭ ᱦᱩᱭᱩᱜᱼᱟ, ᱢᱟᱱᱮ ᱟᱛᱟᱭ ᱦᱩᱭᱩᱜᱼᱟ, ᱛᱟᱨᱯᱚᱨᱮ ᱯᱟᱲᱦᱟᱣ ᱦᱚᱪᱚᱭ ᱦᱩᱭᱩᱜᱼᱟ᱾ ᱱᱚᱜᱼᱚᱭ ᱦᱩᱭᱱᱟ ᱟᱛᱟ ᱫᱚ, ᱤᱭᱟᱹ ᱠᱟᱛᱮ ᱠᱟᱹᱴᱤᱡ ᱪᱟᱞᱟᱝ ᱥᱮᱸᱜᱮᱞ ᱨᱤᱧ ᱤᱭᱟᱹ ᱠᱮᱫᱟ ᱟᱨᱠᱤ, ᱚᱱᱟ ᱛᱟᱣᱟ ᱛᱮ᱾ ᱱᱤᱛᱚᱜ ᱫᱚ ᱠᱟᱹᱴᱤᱡ ᱯᱟᱲᱦᱟᱣ ᱦᱚᱪᱚᱭ ᱦᱩᱭᱩᱜᱼᱟ᱾ ᱫᱟᱹᱧ ᱱᱚᱜᱼᱚ ᱱᱟ ᱠᱟᱹᱴᱤᱡ ᱚᱝ ᱜᱚᱫ ᱠᱟᱛᱟᱞᱮᱢ᱾ ᱞᱚᱞᱚ ᱠᱟᱫᱟ? ᱦᱮᱸ, ᱞᱚᱞᱚ ᱠᱟᱹᱫᱟᱹᱧ᱾ ᱯᱩᱨᱟᱹ ᱞᱚᱞᱚ ᱜᱮ ᱱᱚᱜᱼᱚᱭ᱾ ᱵᱮᱰ ᱰᱮ ᱪᱚᱥᱢᱟ ᱦᱚᱨᱚᱜ ᱠᱟᱛᱮ ᱟᱢ ᱱᱟ᱾ ᱱᱮᱣᱛᱟ ᱠᱚᱢ, ᱱᱮᱣᱛᱟ ᱠᱚᱢ᱾ ᱱᱮᱣᱛᱟ ᱠᱚᱢ᱾ ᱱᱮᱣᱛᱟ ᱠᱚᱢ ᱱᱟ᱾ ᱦᱮᱸ? ᱯᱮᱲᱟ ᱠᱚ᱾ ᱦᱮᱸ? ᱟᱫᱚ ᱪᱮᱫ ᱞᱮᱠᱟᱧ ᱢᱮᱱᱟ? ᱟᱫᱚ ᱢᱮᱛᱟ ᱠᱚᱢ ᱡᱮ ᱦᱳᱭ ᱦᱟᱺᱰᱤ ᱠᱚᱞᱮ ᱫᱚᱦᱚᱭᱮᱫᱟ, ᱠᱟᱨᱟᱢ ᱫᱚᱱ ᱧᱮᱞ, ᱛᱟᱨᱯᱚᱨᱮ ᱦᱟᱺᱰᱤ ᱧᱩ ᱠᱚ ᱦᱤᱡᱩᱜ᱾ ᱱᱚᱜᱼᱚᱭ ᱠᱟᱨᱟᱢ ᱞᱮ ᱦᱟᱹᱨᱫᱟ ᱛᱤᱦᱤᱧ ᱫᱚ᱾ ᱟᱨ ᱱᱚᱜᱼᱚᱭ ᱦᱟᱺᱰᱤ ᱠᱚᱞᱮ ᱫᱚᱦᱚᱭᱮᱫᱟ, ᱢᱟ ᱠᱟᱨᱟᱢ ᱫᱚᱱ ᱛᱮ ᱦᱤᱡᱩᱜ ᱛᱟᱵᱚᱱ ᱯᱮ, ᱦᱳᱭ ᱥᱮ? ᱦᱮᱸ᱾ ᱢᱮᱛᱟ ᱠᱟᱯᱮ ᱠᱟᱱᱟᱞᱮ, ᱦᱤᱡᱩᱜ ᱯᱮ᱾ ᱧᱮᱞ ᱥᱟᱸᱜᱮᱭᱟᱵᱚᱱ᱾ ᱟᱞᱮ ᱫᱚᱞᱮ ᱪᱟᱞᱟᱜ ᱠᱟᱱᱟ ᱠᱟᱨᱟᱢ ᱦᱟᱹᱨ᱾ ᱟᱨ ᱦᱮᱸ, ᱱᱚᱜᱼᱚᱭ ᱛᱟᱞᱮ ᱟᱞᱮᱭᱟᱜ ᱤᱭᱟᱹ ᱢᱟᱹᱪᱤ ᱟᱨ ᱰᱟᱞᱟ ᱫᱚ ᱛᱟᱭᱚᱢ ᱥᱮᱫ, ᱱᱚᱜᱼᱚᱭ ᱛᱟᱞᱮ ᱰᱟᱞᱟ᱾ ᱮ ᱵᱩᱰᱤ, ᱱᱚᱜᱼᱚᱭ ᱰᱟᱞᱟ᱾ ᱦᱮᱸ, ᱱᱚᱜᱼᱚᱭ᱾ ᱱᱚᱣᱟ ᱨᱮᱞᱮ ᱦᱟᱹᱨ ᱟᱹᱜᱩᱭᱟ᱾ ᱦᱮᱸ, ᱟᱹᱞᱤᱧ ᱞᱤᱧ ᱦᱟᱹᱨᱟ᱾ ᱦᱮᱸ, ᱟᱹᱞᱤᱧ ᱞᱤᱧ ᱦᱟᱹᱨ ᱨᱟᱠᱟᱵᱟ᱾ ᱩᱞᱴᱟᱹ ᱦᱟᱯᱮ, ᱟᱹᱞᱤᱧ ᱵᱷᱟᱥᱚᱱ ᱫᱟᱞᱤᱧ᱾ ᱵᱟᱠᱷᱟᱱ ᱫᱚ ᱩᱞᱴᱟᱹ ᱫᱷᱟᱨᱮ ᱛᱮᱜᱮ ᱱᱤᱛᱚᱜ ᱫᱚ᱾ ᱟᱹᱞᱤᱧ ᱫᱚ ᱵᱷᱟᱥᱚᱱ ᱫᱟᱞᱤᱧ, ᱱᱚᱣᱟ ᱞᱤᱧ ᱟᱲᱟᱜ ᱞᱟᱹᱜᱤᱫ, ᱵᱟᱯᱮ ᱵᱩᱡᱽ ᱮᱫᱟ᱾ ᱟᱨ ᱥᱮᱨᱮᱧ ᱞᱟᱹᱜᱤᱫ ᱟᱯᱮ᱾ ᱠᱟᱨᱟᱢ ᱦᱟᱹᱨ ᱞᱟᱹᱜᱤᱫ ᱵᱟᱹᱞᱤ ᱞᱮ ᱦᱟᱛᱟᱣ ᱫᱟᱞᱮ, ᱢᱤᱫ ᱰᱮᱠᱪᱤ᱾ ᱛᱚ ᱟᱞᱮ ᱫᱚᱞᱮ ᱦᱮᱡ ᱟᱠᱟᱱᱟ ᱜᱟᱹᱰᱭᱟᱹ, ᱟᱨ ᱱᱚᱜᱼᱚᱭ ᱛᱟᱞᱮ ᱟᱞᱮᱭᱟᱜ ᱜᱟᱹᱰᱭᱟᱹ, ᱟᱫᱚ ᱟᱞᱮ ᱵᱟᱲᱜᱮ ᱴᱷᱮᱱ ᱜᱮ ᱢᱮᱱᱟᱜᱼᱟ᱾ ᱱᱚᱸᱰᱮ ᱠᱷᱚᱱᱟᱜ ᱜᱮ ᱠᱟᱨᱟᱢ ᱞᱮ ᱦᱟᱹᱨ ᱟᱞᱮ, ᱟᱨ ᱩᱱᱠᱩ ᱟᱞᱮ ᱨᱮᱱ ᱠᱟᱨᱢᱟᱴᱤ, ᱟᱹᱰᱤ ᱦᱟᱹᱞᱤ ᱦᱟᱹᱞᱤ ᱠᱟᱨᱢᱟᱴᱤ ᱟᱞᱮ ᱫᱚ᱾ ᱡᱚᱛᱚ ᱦᱚᱲ ᱱᱚᱝᱠᱟᱭ ᱯᱮ ᱠᱟᱹᱴᱤᱡ᱾ ᱱᱚᱜᱼᱚᱭ ᱟᱨ ᱱᱚᱜᱼᱚᱭ ᱛᱟᱨᱟ ᱜᱩᱨᱩ ᱵᱩᱲᱦᱤ ᱫᱚ ᱠᱟᱹᱴᱤᱡ ᱛᱟᱭᱚᱢ ᱜᱚᱫ ᱮᱱ ᱛᱟᱞᱮᱭᱟ᱾ ᱛᱚ ᱪᱚᱞᱚ, ᱱᱤᱛᱚᱜ ᱫᱚ ᱜᱟᱹᱪᱷᱤ ᱯᱟᱸᱡᱟ ᱞᱮ ᱪᱟᱞᱟᱜᱼᱟ᱾ ᱠᱟᱱᱟ ᱟᱨ ᱚᱸᱰᱮᱱᱟᱜ ᱦᱩᱲᱩ ᱫᱚ ᱮᱠᱫᱚᱢ ᱪᱮᱫ ᱠᱟ ᱪᱚᱝ ᱮᱠᱫᱚᱢ ᱟᱹᱰᱤ ᱡᱷᱟᱲ ᱠᱟᱱᱟ᱾ ᱛᱚ ᱱᱤᱛᱚᱜ ᱟᱞᱮ ᱞᱮ ᱯᱟᱸᱡᱟᱭᱮᱫᱟ ᱦᱩᱲᱩ ᱜᱟᱹᱪᱷᱤ, ᱠᱷᱮᱛ ᱠᱷᱮᱛ ᱛᱚ ᱠᱷᱮᱛ ᱞᱮ ᱟᱬᱜᱚᱱᱟ ᱦᱟᱸᱜ, ᱠᱷᱮᱛ ᱟᱬᱜᱚ ᱠᱟᱛᱮ ᱦᱩᱲᱩ ᱜᱟᱹᱪᱷᱤ ᱞᱮ ᱯᱟᱸᱡᱟᱭᱟ᱾ ᱛᱚ ᱫᱮᱠᱷᱤ, ᱟᱨ ᱧᱮᱞ ᱫᱟᱲᱮᱭᱟᱜ ᱠᱟᱱ ᱜᱮᱭᱟ ᱯᱮ ᱯᱩᱨᱟᱹ ᱪᱮᱫᱠᱟ ᱪᱟᱨᱫᱤᱠᱮ ᱪᱮᱫᱠᱟ ᱦᱟᱹᱨᱭᱟᱹᱲ ᱦᱟᱹᱨᱭᱟᱹᱲ ᱜᱮ ᱧᱮᱞᱚᱜ ᱠᱟᱱᱟ, ᱯᱩᱨᱟᱹ ᱢᱚᱡᱽ ᱜᱮ᱾ ᱛᱚ ᱪᱚᱞᱚ, ᱫᱷᱩᱨᱟᱹᱣ ᱠᱟᱱᱟ ᱱᱤᱛᱚᱜ ᱱᱚᱣᱟ ᱠᱷᱮᱛ ᱯᱩᱨᱟᱹ ᱦᱟᱸᱜ ᱞᱮ ᱯᱟᱸᱡᱟᱭᱟᱞᱮ ᱦᱟᱸᱜ᱾ ᱮᱠᱫᱚᱢ ᱪᱮᱫ ᱠᱟᱱᱟ ᱜᱟᱹᱪᱷᱤ ᱞᱮ ᱯᱟᱸᱡᱟᱭᱟ, ᱚᱱᱟ ᱫᱚ ᱯᱚᱨᱮ ᱛᱮᱧ ᱞᱟᱹᱭ ᱟᱯᱮ ᱠᱟᱱᱟ᱾ ᱛᱚᱞᱟ ᱜᱟᱹᱪᱷᱤ, ᱛᱚᱞᱟ ᱜᱟᱹᱪᱷᱤ ᱟᱨ ᱛᱚ ᱡᱮᱢᱚᱱᱤᱧ ᱞᱟᱹᱭ ᱟᱯᱮ ᱛᱟᱦᱮᱸᱧ ᱡᱮ ᱠᱟᱨᱟᱢ ᱮᱫᱟᱞᱮ, ᱟᱨ ᱱᱚᱜᱼᱚᱭ ᱱᱤᱛᱚᱜ ᱫᱚ ᱜᱟᱹᱰᱭᱟᱹ ᱨᱮ ᱡᱟᱦᱟᱸ ᱯᱩᱡᱟᱹ, ᱡᱟᱦᱟᱸ ᱠᱚ ᱛᱮᱦᱮᱧ ᱠᱚ ᱢᱮᱥᱟᱜ ᱠᱟᱱᱟ, ᱩᱱᱠᱩ ᱫᱚ ᱯᱩᱡᱟᱹᱭᱟᱠᱚ᱾ ᱛᱚ ᱚᱱᱟ ᱢᱟᱲᱟᱝ ᱨᱤᱧ ᱞᱟᱹᱭ ᱟᱯᱮ ᱞᱮᱜᱮ, ᱠᱟᱨᱟᱢ ᱫᱚ ᱮᱠᱪᱩᱭᱮᱞᱤ ᱪᱮᱫᱟᱜ ᱠᱚ ᱦᱚᱨ ᱟᱠᱚ? ᱠᱟᱨᱟᱢ ᱫᱚ ᱥᱟᱱᱛᱟᱲ ᱠᱚᱣᱟᱜ, ᱤᱧ ᱡᱚᱛᱚ ᱫᱩᱨᱤᱧ ᱵᱟᱲᱟᱭᱟ ᱡᱮ ᱞᱚᱠᱠᱷᱤ ᱯᱩᱡᱟᱹ ᱠᱟᱱᱟ᱾ ᱟᱨ ᱱᱚᱣᱟ ᱫᱚ ᱟᱛᱳ ᱨᱮᱱᱟᱜ ᱰᱟᱹᱝᱨᱤ, ᱢᱮᱨᱚᱢ, ᱛᱟᱨᱯᱚᱨᱮ ᱦᱩᱲᱩ ᱪᱟᱣᱞᱮ ᱠᱚ, ᱚᱱᱟ ᱠᱚ ᱡᱟᱛᱮ ᱵᱟᱹᱰᱚᱜ ᱢᱟ ᱥᱮ ᱠᱤᱥᱟᱹᱲᱚᱜ ᱢᱟᱠᱚ ᱟᱛᱳ ᱨᱮᱱ ᱦᱚᱲ ᱠᱚ, ᱚᱱᱟ ᱠᱚ ᱦᱚᱛᱮᱡ ᱛᱮᱜᱮ ᱱᱚᱣᱟ ᱠᱟᱨᱟᱢ ᱵᱚᱸᱜᱟ ᱯᱩᱡᱟᱹ ᱫᱚ᱾ ᱛᱚ ᱱᱤᱛᱚᱜ ᱡᱟᱦᱟᱸ ᱧᱮᱞ ᱫᱟᱯᱮ ᱥᱟᱠᱟᱢ ᱠᱚᱠᱚ ᱫᱚᱦᱚ ᱵᱟᱲᱟᱭᱮᱫᱟ, ᱱᱚᱣᱟ ᱫᱚ ᱚᱠᱚᱭ ᱠᱚᱫᱚ ᱯᱮᱭᱟ ᱥᱟᱠᱟᱢ ᱦᱚᱸᱠᱚ ᱫᱚᱦᱚᱭ ᱜᱮᱭᱟ, ᱚᱠᱚᱭ ᱠᱚᱫᱚ ᱢᱚᱬᱮ ᱜᱚᱴᱟᱝ ᱥᱟᱠᱟᱢ᱾ ᱛᱚ ᱢᱚᱬᱮ ᱜᱚᱴᱟᱝ ᱥᱟᱠᱟᱢ ᱫᱚ ᱦᱩᱭᱩᱜ ᱠᱟᱱᱟ ᱠᱩᱸᱫᱽᱨᱤ ᱥᱟᱠᱟᱢ, ᱠᱚᱸᱰᱷᱟ ᱥᱟᱠᱟᱢ, ᱦᱚᱛᱚᱫ ᱥᱟᱠᱟᱢ, ᱡᱷᱤᱸᱜᱟᱹ ᱥᱟᱠᱟᱢ, ᱛᱟᱨᱯᱚᱨᱮ ᱥᱟᱹᱨᱩ ᱥᱟᱠᱟᱢ, ᱚᱱᱟ ᱠᱚ ᱥᱟᱠᱟᱢ ᱠᱚᱠᱚ ᱯᱩᱡᱟᱹᱭᱟ᱾ ᱫᱤᱭᱮ ᱯᱚᱨ ᱫᱟᱹᱛᱟᱹᱱᱤ, ᱛᱟᱨᱯᱚᱨ ᱥᱟᱥᱟᱝ, ᱥᱟᱥᱟᱝ ᱯᱚᱨᱮ ᱦᱩᱭᱩᱜ ᱠᱟᱱᱟ ᱥᱤᱸᱫᱩᱨ, ᱱᱚᱣᱟ ᱠᱚᱠᱚ ᱯᱩᱡᱟᱹᱭᱟᱠᱚ᱾ ᱟᱨ ᱡᱟᱦᱟᱸᱭ ᱠᱚ ᱢᱟᱱᱮ ᱛᱮᱦᱮᱧ ᱠᱷᱚᱱᱟᱜ ᱜᱮ ᱦᱟᱸᱜ 5 ᱫᱤᱱ ᱫᱷᱚᱨᱮ ᱮᱠᱫᱚᱢ ᱪᱮᱫ ᱦᱚᱸ ᱢᱟᱱᱮ ᱥᱟᱥᱟᱝ ᱥᱩᱱᱩᱢ ᱪᱷᱟᱲᱟ ᱟᱫᱚ ᱪᱮᱫ ᱦᱚᱸ ᱚᱡᱚᱜ ᱵᱟᱠᱚ ᱧᱟᱢᱟᱠᱚ᱾ ᱟᱨ ᱱᱚᱣᱟ ᱨᱮᱱᱟᱜ ᱠᱤᱪᱷᱩ ᱱᱤᱭᱚᱢ ᱫᱚ ᱦᱩᱭᱩᱜ ᱠᱟᱱᱟ, ᱡᱮᱢᱚᱱ ᱡᱟᱦᱟᱸᱭ ᱠᱚ ᱠᱟᱨᱢᱟᱴᱤ ᱠᱟᱱᱟ ᱠᱚ, ᱩᱱᱠᱩ ᱫᱚ ᱥᱮᱸᱜᱮᱞ ᱥᱩᱨ ᱪᱟᱞᱟᱜ ᱵᱟᱠᱚ ᱧᱟᱢᱟ, ᱛᱤ ᱛᱮ ᱜᱟᱫᱩᱨᱚᱜ ᱵᱟᱠᱚ ᱧᱟᱢᱟᱠᱚ, ᱫᱤᱭᱮ ᱯᱚᱨ ᱪᱤᱨᱩᱱ ᱵᱟᱠᱚ ᱪᱤᱨᱩᱱᱚᱜᱼᱟ ᱠᱚ, ᱡᱚᱢ ᱢᱟ ᱪᱮᱫ ᱦᱚᱸ ᱵᱟᱝ, ᱥᱩᱫᱷᱩ ᱵᱤᱱ ᱵᱩᱞᱩᱝ ᱛᱮ ᱫᱟᱜ ᱢᱟᱹᱰᱤ ᱜᱮᱠᱚ ᱧᱩ ᱫᱟᱲᱮᱭᱟᱜᱼᱟ ᱠᱚ ᱟᱨ ᱡᱚᱱᱰᱨᱟ ᱫᱟᱜ ᱢᱟᱹᱰᱤ, ᱤᱱᱟᱹᱜᱮ᱾ ᱟᱨ ᱵᱟᱠᱷᱟᱱ ᱫᱚ ᱟᱫᱚ ᱪᱮᱫ ᱦᱚᱸ ᱡᱚᱢ ᱦᱚᱸ ᱵᱟᱠᱚ ᱫᱟᱲᱮᱭᱟᱜᱼᱟ ᱠᱚ᱾ ᱟᱨ ᱩᱵ ᱠᱚ ᱥᱩᱫ ᱦᱚᱸ ᱵᱟᱝ ᱜᱟᱱᱚᱜᱼᱟ᱾ ᱥᱩᱫ ᱦᱚᱸ ᱢᱟᱱᱮ ᱦᱟᱱᱮ ᱪᱮᱫ ᱠᱚ ᱥᱩᱫ ᱠᱚ ᱞᱟᱹᱭᱟ, ᱛᱩᱠᱟᱹ ᱥᱩᱫ ᱫᱚ ᱜᱟᱱᱚᱜ ᱜᱮᱭᱟ ᱡᱟᱹᱱᱤᱡ ᱠᱷᱟᱱ ᱫᱚ, ᱤᱧ ᱦᱚᱸ ᱩᱱᱟᱹᱜ ᱫᱚ ᱵᱟᱹᱧ ᱵᱟᱲᱟᱭᱟ᱾ ᱵᱟᱠᱷᱟᱱ ᱞᱟᱹᱭ ᱟᱠᱚ ᱡᱮ ᱚᱱᱟ ᱫᱚ ᱡᱚᱛᱚ ᱠᱤᱪᱷᱩ ᱨᱮᱱᱟᱜ ᱮᱯᱷᱮᱠᱴ, ᱡᱩᱫᱤ ᱟᱢ ᱱᱚᱣᱟ ᱠᱚ ᱱᱤᱭᱚᱢ ᱵᱟᱢ ᱢᱟᱱᱟᱣᱟ, ᱚᱱᱟ ᱠᱚ ᱮᱯᱷᱮᱠᱴ ᱫᱚ ᱟᱢᱟᱜ ᱠᱟᱨᱟᱢ ᱨᱮ, ᱢᱟᱱᱮ ᱠᱟᱨᱟᱢ ᱡᱟᱦᱟᱸ ᱵᱟᱲᱜᱮ ᱛᱟᱦᱮᱱ ᱛᱟᱢᱟ, ᱚᱱᱟ ᱨᱮ ᱯᱟᱲᱟᱜ ᱛᱟᱢᱟ᱾ ᱛᱚ ᱚᱱᱟ ᱦᱚᱛᱮᱡ ᱛᱮ ᱱᱚᱣᱟ ᱠᱚ ᱱᱤᱭᱚᱢ ᱫᱚ ᱠᱷᱩᱵᱮ ᱢᱟᱱᱟᱣ ᱦᱩᱭᱩᱜᱼᱟ᱾ ᱟᱨ ᱪᱮᱫ ᱠᱚ ᱞᱟᱹᱭᱟ, ᱥᱟᱹᱨᱤ ᱠᱟᱛᱷᱟ ᱞᱟᱹᱭ ᱛᱮᱫᱚ ᱠᱟᱨᱟᱢ ᱫᱚ ᱥᱟᱹᱨᱤ ᱜᱮ ᱟᱹᱰᱤ ᱡᱟᱜᱽᱨᱚᱛᱚ ᱵᱚᱸᱜᱟ ᱠᱟᱱᱟᱭ᱾ ᱱᱤᱡᱮᱨ ᱢᱮᱫ ᱛᱮᱦᱚᱸ ᱧᱮᱞ ᱦᱩᱭ ᱠᱟᱱᱟ ᱡᱮ ᱡᱟᱦᱟᱱᱟᱜ ᱜᱮ ᱱᱤᱭᱚᱢ ᱚᱱᱠᱟ ᱵᱟᱝ ᱢᱟᱱᱟᱣ ᱦᱩᱭ ᱠᱟᱱᱟ, ᱛᱚ ᱚᱱᱟ ᱨᱮᱱᱟᱜ ᱮᱯᱷᱮᱠᱴ, ᱚᱱᱟ ᱡᱟᱦᱟᱸ ᱠᱟᱨᱟᱢ ᱟᱨᱠᱤ, ᱚᱱᱟ ᱡᱟᱣᱟ ᱡᱟᱦᱟᱸ, ᱚᱱᱟᱨᱮ ᱯᱟᱲᱟᱣ ᱟᱠᱟᱱᱟ᱾ ᱦᱳᱭᱛᱳ ᱡᱩᱫᱤ ᱟᱢ ᱞᱟᱹᱰᱩᱢ ᱡᱚᱢ ᱠᱮᱫᱟ, ᱛᱚ ᱞᱟᱹᱰᱩ ᱡᱚᱢ ᱞᱮᱠᱷᱟᱡ ᱫᱚ ᱚᱱᱟ ᱠᱟᱨᱟᱢ ᱵᱚᱱᱫᱚᱭ ᱠᱟᱱᱟ᱾ ᱛᱚ ᱡᱟᱠ ᱜᱮ, ᱟᱨ ᱦᱮᱸ, ᱱᱚᱣᱟ ᱨᱮᱫᱚ ᱡᱟᱦᱟᱸ ᱪᱟᱨᱟ ᱠᱚ ᱮᱢᱟᱜ ᱠᱚ, ᱚᱱᱟ ᱠᱚᱫᱚ ᱦᱩᱭᱩᱜ ᱠᱟᱱᱟ ᱢᱩᱜᱽ, ᱛᱟᱨᱯᱚᱨᱮ ᱨᱟᱦᱮᱲ, ᱦᱩᱲᱩ, ᱫᱤᱭᱮ ᱯᱚᱨ ᱡᱟᱦᱟᱸ ᱠᱚ ᱢᱮᱛᱟᱜ ᱠᱟᱱᱟ ᱡᱚᱱᱰᱨᱟ, ᱟᱨ ᱢᱤᱫᱴᱟᱝ ᱪᱮᱫ ᱯᱩᱸᱰ ᱯᱩᱸᱰᱟᱜ ᱪᱮᱫ ᱪᱚᱠᱚ ᱢᱮᱛᱟᱜ ᱠᱟᱱᱟ, ᱤᱧ ᱫᱚ ᱩᱱᱟᱹᱜ ᱪᱟᱨᱟ ᱠᱚᱨᱮᱱᱟᱜ, ᱢᱟᱱᱮ, ᱩᱱᱟᱹᱜ ᱵᱤᱡᱽ ᱠᱚᱨᱮᱱᱟᱜ ᱧᱩᱛᱩᱢ ᱵᱟᱹᱧ ᱵᱟᱲᱟᱭᱟ᱾ ᱛᱚ ᱦᱮᱸ, ᱦᱚᱲᱮᱫ ᱢᱤᱫᱴᱟᱝ ᱠᱚ ᱞᱟᱹᱭ ᱠᱮᱫᱟ ᱠᱚ᱾ ᱛᱚ ᱱᱚᱣᱟ ᱠᱚᱫᱚ, ᱢᱟᱱᱮ, ᱮᱠᱫᱚᱢ ᱱᱚᱣᱟ ᱠᱚᱫᱚ ᱞᱟᱜᱟᱜ ᱜᱮᱭᱟ ᱟᱨᱠᱤ, ᱱᱚᱣᱟ ᱠᱚᱫᱚ ᱢᱟᱥᱴ ᱮᱠᱫᱚᱢ ᱞᱟᱜᱟᱜ ᱜᱮᱭᱟ᱾ ᱛᱚ ᱱᱚᱣᱟ ᱠᱚᱜᱮ, ᱟᱨ ᱪᱮᱫ ᱤᱧ ᱞᱟᱹᱭᱟ, ᱱᱚᱣᱟ ᱠᱚᱫᱚ ᱟᱹᱰᱤ ᱨᱟᱹᱥᱠᱟᱹ ᱨᱮᱱᱟᱜ ᱠᱟᱱ ᱛᱟᱞᱮᱭᱟ ᱟᱞᱮᱭᱟᱜ ᱫᱚ᱾ ᱯᱨᱚᱛᱛᱮᱠᱴᱟ ᱟᱹᱛᱩ ᱨᱮᱜᱮ ᱱᱚᱣᱟ ᱫᱚ ᱦᱩᱭᱩᱜᱼᱟ ᱟᱞᱮ ᱥᱮᱱ ᱫᱚ, ᱠᱤᱱᱛᱩ ᱟᱹᱰᱤ ᱡᱟᱭᱜᱟ ᱨᱮᱜᱮ ᱠᱟᱨᱟᱢ ᱵᱟᱝ ᱦᱩᱭᱩᱜᱼᱟ᱾ ᱟᱫᱷᱮᱠ ᱠᱚᱫᱚ ᱠᱟᱨᱟᱢ ᱫᱚ, ᱪᱮᱫ ᱠᱚ ᱞᱟᱹᱭᱟ, ᱟᱠᱚ ᱚᱲᱟᱜ ᱨᱮᱜᱮ ᱠᱚ ᱠᱚᱨᱟᱣᱟ ᱠᱚ, ᱠᱤᱱᱛᱩ ᱟᱞᱮ ᱫᱚ ᱤᱭᱟᱹ ᱨᱮᱜᱮ, ᱢᱟᱱᱮ, ᱟᱞᱮ ᱯᱩᱨᱟᱹ ᱟᱹᱛᱩ ᱡᱩᱲᱮ ᱜᱮᱞᱮ ᱠᱚᱨᱟᱣᱟ, ᱢᱟᱱᱮ, ᱯᱩᱨᱟᱹ ᱟᱹᱛᱩ ᱢᱮᱥᱟ ᱠᱟᱛᱮ ᱜᱮ᱾ ᱛᱚ ᱟᱞᱮ ᱫᱚ ᱡᱟᱣᱟ ᱠᱟᱨᱟᱢ ᱠᱟᱱ ᱛᱟᱞᱮᱭᱟ, ᱟᱨ ᱡᱟᱣᱟ ᱠᱟᱨᱟᱢ, ᱵᱚᱸᱜᱟ ᱠᱟᱨᱟᱢ ᱫᱚ ᱢᱤᱫ ᱜᱮᱭᱟ᱾ ᱟᱨ ᱜᱩᱨ ᱠᱟᱨᱟᱢ ᱠᱚ ᱢᱮᱱᱟᱜᱼᱟ, ᱫᱤᱭᱮ ᱯᱚᱨ ᱡᱟᱦᱟᱸ ᱟᱨᱚ ᱚᱱᱠᱟ ᱟᱹᱰᱤ ᱟᱹᱰᱤ ᱨᱚᱠᱚᱢ ᱠᱟᱨᱟᱢ ᱢᱮᱱᱟᱜᱼᱟ᱾ ᱛᱚ ᱱᱚᱜᱼᱚᱭ ᱟᱹᱰᱤ ᱱᱚᱜᱼᱚ ᱱᱟ ᱠᱚ ᱱᱤᱭᱚᱢ ᱠᱚᱦᱚᱸ ᱟᱹᱰᱤ, ᱢᱟᱱᱮ, ᱪᱮᱫ ᱤᱧ ᱞᱟᱹᱭᱟ, ᱟᱹᱰᱤ ᱵᱷᱟᱜᱮ ᱱᱤᱭᱚᱢ ᱠᱟᱱᱟ᱾ ᱯᱨᱚᱛᱛᱮᱠ ᱵᱟᱨ ᱜᱮ ᱱᱚᱣᱟ ᱠᱚ ᱱᱤᱭᱚᱢ ᱯᱟᱞᱟᱣ ᱜᱮ ᱦᱩᱭᱩᱜᱼᱟ᱾ ᱟᱨ ᱱᱚᱜᱼᱚᱭ ᱦᱩᱲᱩ, ᱡᱟᱦᱟᱸ ᱦᱩᱲᱩ ᱜᱟᱹᱪᱷᱤ ᱡᱟᱦᱟᱸ ᱵᱤᱫ ᱦᱩᱭᱩᱜ ᱠᱟᱱᱟ, ᱱᱚᱣᱟ ᱫᱚ ᱵᱚᱸᱜᱟᱜ ᱯᱨᱚᱛᱤᱠ ᱞᱮᱠᱟᱛᱮ ᱟᱨᱠᱤ᱾ ᱛᱚ ᱟᱹᱰᱤ ᱵᱷᱟᱜᱮ᱾ ᱟᱨ ᱱᱤᱭᱟᱹ ᱵᱟᱨ ᱫᱚ ᱵᱟᱨ ᱦᱚᱲ ᱫᱚ ᱵᱟᱝ, ᱱᱤᱭᱟᱹ ᱵᱟᱨ ᱫᱚ ᱯᱮ ᱦᱚᱲ, ᱠᱟᱨᱚᱱ ᱠᱟᱹᱴᱤᱡ ᱠᱟᱹᱴᱤᱡ ᱜᱮᱭᱟ ᱠᱚ ᱡᱚᱛᱚ ᱦᱚᱲ, ᱛᱚ ᱚᱱᱟ ᱦᱚᱛᱮᱡ ᱛᱮ ᱯᱮ ᱦᱚᱲ ᱞᱮ ᱦᱟᱹᱨ ᱦᱚᱪᱚᱭᱮᱫ ᱠᱚᱣᱟ, ᱦᱟᱹᱨ ᱨᱟᱠᱟᱵ ᱦᱚᱪᱚᱭᱮᱫ ᱠᱚᱣᱟ ᱯᱮ ᱦᱚᱲ᱾ ᱟᱨ ᱱᱚᱣᱟ ᱠᱚ ᱦᱟᱸᱜ ᱧᱮᱞ ᱯᱮ, 5 ᱫᱤᱱ ᱛᱮᱜᱮ ᱮᱠᱫᱚᱢ ᱟᱹᱰᱤ ᱪᱮᱦᱨᱟ ᱫᱟᱨᱮᱜᱼᱟ᱾ 5 ᱫᱤᱱ ᱨᱮ ᱵᱤᱫ ᱦᱩᱭᱩᱜᱼᱟ ᱟᱨ 6 ᱫᱤᱱ ᱨᱮ ᱫᱚᱱ᱾ ᱛᱚ 5 ᱫᱤᱱ ᱛᱮᱜᱮ ᱮᱠᱫᱚᱢ ᱟᱹᱰᱤ ᱪᱮᱦᱨᱟ ᱫᱟᱨᱮᱜᱼᱟ, ᱡᱟᱦᱟᱸ ᱫᱚ ᱥᱚᱪᱚᱨᱟᱪᱚᱨ ᱠᱷᱩᱵ ᱮᱠᱴᱟ ᱵᱟᱝ ᱦᱩᱭᱩᱜᱼᱟ, ᱵᱟᱝ ᱧᱮᱞᱚᱜᱼᱟ᱾ ᱛᱚ ᱪᱚᱞᱚ ᱧᱮᱞ ᱠᱟᱛᱮ ᱛᱟᱦᱮᱱ ᱯᱮ᱾ ᱚᱠᱚᱭ ᱠᱟᱱᱟ ᱚᱱᱟ ᱯᱷᱟᱹᱛᱤᱭᱟᱹᱜ ᱨᱮᱱᱟᱜ? ᱦᱮᱸ, ᱢᱟ ᱥᱤᱸᱫᱩᱨ ᱟᱨ ᱵᱟᱨ ᱫᱷᱟᱣ ᱥᱤᱸᱫᱩᱨ᱾ ᱜᱟᱹᱪᱷᱤ ᱨᱮᱫᱚ ᱟᱫᱚ ᱟᱞᱚᱯᱮ ᱮᱢ ᱦᱚᱪᱚᱭᱟ ᱟᱨ᱾ ᱦᱮᱸ, ᱡᱳᱨ ᱫᱚ ᱡᱳᱨ᱾ ᱡᱟᱦᱟᱸ ᱨᱮ ᱵᱟᱝ ᱞᱟᱴᱷᱟᱣ ᱠᱟᱱᱟ᱾ ᱟᱨ ᱢᱤᱫ ᱫᱷᱟᱣ, ᱟᱨ ᱢᱤᱫ ᱫᱷᱟᱣ, ᱟᱨ ᱢᱤᱫ ᱫᱷᱟᱣ᱾ ᱦᱮᱸ᱾ ᱵᱚᱸᱜᱟ ᱦᱩᱭᱩᱜ ᱛᱚ᱾ ᱦᱮᱸ, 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 ᱨᱮᱡ ᱢᱮ, ᱨᱮᱡ ᱢᱮ᱾ ᱢᱚᱡᱽ ᱜᱮ ᱨᱮᱡ ᱢᱮ᱾ ᱚᱱᱟ᱾ ᱤᱭᱟᱹ, ᱛᱤᱢ ᱟᱵᱩᱜ ᱞᱟᱦᱟ ᱠᱚᱜ ᱜᱮᱭᱟ, ᱛᱤᱢ ᱟᱵᱩᱜ ᱞᱟᱦᱟ ᱠᱚᱜ ᱜᱮᱭᱟ᱾ ᱛᱤᱢ ᱟᱵᱩᱜ ᱞᱟᱦᱟ ᱢᱮ, ᱛᱤᱢ ᱟᱵᱩᱜ ᱞᱟᱦᱟ ᱢᱮ᱾ ᱦᱟᱸᱰᱮ ᱵᱟᱭ ᱪᱟᱞᱟᱜᱼᱟ? ᱵᱟᱭ ᱤᱭᱟᱹ, ᱛᱤ ᱦᱚᱸ ᱵᱟᱭ ᱚᱨ ᱨᱟᱠᱟᱵ ᱧᱚᱜ ᱞᱮᱫᱟ ᱪᱮᱛᱟᱱ ᱧᱚᱜ᱾ ᱟᱫᱚ ᱚᱱᱟ ᱫᱚ ᱯᱷᱮᱰ ᱨᱮᱜᱮ ᱧᱮᱞᱚᱜ ᱠᱟᱱᱟ᱾ ᱮ, ᱟᱞᱚᱢ ᱟᱲᱟᱜᱟ᱾ ᱢᱟᱪᱮ ᱨᱩᱢ ᱢᱮ, ᱢᱟᱪᱮ ᱨᱩᱢ ᱢᱮ᱾ ᱮᱭ, ᱯᱷᱩᱲᱩᱜ, ᱯᱷᱩᱲᱩᱜ ᱞᱟᱫᱮ ᱢᱮ᱾ ᱵᱷᱤᱛᱨᱤ ᱵᱚᱞᱚᱱ ᱢᱮ, ᱵᱷᱤᱛᱨᱤ ᱵᱚᱞᱚᱱ ᱢᱮ, ᱯᱷᱩᱲᱩᱜ, ᱤᱭᱟᱹ, ᱯᱷᱩᱲᱩᱜ ᱞᱟᱫᱮ ᱢᱮ, ᱢᱟᱹᱪᱤ ᱪᱮᱛᱟᱱ ᱨᱮ ᱯᱷᱩᱲᱩᱜ ᱞᱟᱫᱮ ᱢᱮ᱾ ᱟᱨ ᱞᱟᱦᱟᱛᱮ ᱤᱭᱟᱹ ᱞᱮᱜᱮ, ᱩᱵ ᱟᱰᱚᱭᱟ᱾ ᱫᱤᱯᱤᱞ ᱞᱮᱢ, ᱞᱟᱦᱟᱛᱮ ᱫᱤᱯᱤᱞ ᱞᱮᱢ᱾ ᱵᱷᱤᱛᱤᱨ ᱨᱮ ᱵᱚᱞᱚᱱ ᱢᱮ, ᱪᱷᱳᱴᱳ ᱞᱟᱫᱮᱭᱟ ᱢᱮ, ᱪᱷᱳᱴᱳ ᱢᱟ᱾ ᱚᱱᱟ ᱫᱚ ᱵᱟᱝ, ᱚᱱᱟ ᱫᱚ ᱵᱟᱝ, ᱟᱡ ᱥᱩᱵᱩᱡᱟ᱾ ᱚᱱᱟ ᱠᱚᱫᱚ? ᱚᱱᱟ ᱠᱚᱫᱚ ᱟᱞᱮᱭᱟᱜ ᱠᱟᱱᱟ᱾ ᱡᱚᱛᱚ? ᱡᱚᱛᱚ ᱫᱚ ᱵᱟᱝ, ᱚᱱᱟ ᱠᱚᱫᱚ ᱫᱚ ᱵᱟᱝ᱾ ᱮ ᱢᱟᱢᱩ, ᱚᱱᱟ ᱠᱮᱢᱮᱨᱟ ᱥᱟᱵ ᱢᱮ᱾ ᱮ, ᱢᱚᱧᱡᱩᱢ ᱥᱟᱵ ᱟᱫᱮᱭᱟ? ᱠᱟᱨᱟᱢ ᱫᱚᱞᱮ ᱦᱟᱹᱨ ᱠᱮᱫᱟ, ᱱᱤᱛᱚᱜ ᱫᱚ ᱚᱲᱟᱜ ᱞᱮ ᱨᱩᱣᱟᱹᱲ ᱠᱟᱱᱟᱞᱮ ᱠᱟᱨᱟᱢ ᱦᱟᱹᱨ ᱠᱟᱛᱮ᱾ ᱱᱚᱜᱼᱚᱭ ᱛᱤᱧ ᱵᱟᱨᱭᱟ ᱠᱟᱨᱟᱢ ᱯᱷᱩᱲᱩᱜ᱾ ᱛᱚ ᱪᱚᱞᱚ᱾ ᱨᱮᱸᱜᱮᱡ ᱛᱮ ᱵᱟᱞᱮ ᱵᱟᱧᱪᱟᱜ ᱠᱟᱱᱟ᱾ ᱛᱚᱭ ᱵᱟ? ᱟᱨ ᱱᱚᱜᱼᱚᱭ ᱛᱤᱱᱟᱹᱜ ᱨᱟᱜ ᱛᱟᱵᱮᱱᱟᱭ᱾ ᱦᱮᱸ᱾ ᱠᱳᱱᱳ ᱰᱷᱚᱝ ᱵᱟᱹᱱᱩᱜᱼᱟ ᱟᱨ ᱱᱚᱣᱟ ᱮᱠᱫᱚᱢ ᱫᱤᱥᱟᱹ ᱟᱠᱟᱫᱟ᱾ ᱪᱚᱱᱮᱨ ᱜᱷᱟᱴᱮ ᱜᱳ ᱱᱟᱭᱚ ᱥᱤᱱᱟᱞᱤ ᱜᱳ ᱟᱭᱚ᱾ ᱨᱩᱯᱮᱨ ᱜᱷᱟᱴᱮ ᱜᱳ ᱟᱭᱚ ᱵᱟᱞᱤ ᱫᱩᱞᱟᱞᱤ᱾ ᱡᱷᱤᱞ ᱥᱤᱠᱚᱨᱚᱢ ᱠᱟᱥᱟᱱᱩᱱᱫᱤ ᱫᱟᱨᱮ᱾ ᱟᱡ ᱛᱚᱨᱮ ᱟᱞᱤ ᱠᱚᱨᱚᱢ ᱢᱟᱡ ᱠᱩᱞᱤ ᱢᱟᱹᱡᱷᱤ ᱚ᱾ ᱞᱤᱯᱟᱹᱞᱩᱢᱟᱹ ᱞᱤᱯᱟᱹᱞᱩᱢᱟᱹ ᱡᱟᱣᱟ ᱠᱤᱨᱮ ᱛᱷᱟ᱾ ᱛᱟᱲᱟᱢ ᱟᱞᱚᱢ ᱡᱚᱴᱮᱫᱮᱭᱟ᱾ ᱵᱩᱡᱽ? ᱦᱳᱭ᱾ ᱵᱟᱭ ᱡᱚᱴᱮᱫ ᱟᱠᱟᱫᱮᱭᱟ ᱥᱮ ᱵᱩᱲᱦᱤ ᱟᱢ ᱟᱪᱠᱟ ᱴᱟᱴᱠᱟ ᱛᱮ᱾ ᱦᱟᱸᱰᱮ ᱦᱤᱡᱩᱜ ᱢᱮ᱾ ᱫᱷᱟᱨᱮ ᱠᱚ ᱟᱯᱮ᱾ ᱫᱷᱟᱨᱮ ᱠᱚ ᱛᱟᱦᱮᱱ᱾ ᱫᱚᱦᱚ ᱞᱮᱢ ᱱᱚᱰᱮ, ᱱᱚᱰᱮ ᱫᱚᱦᱚ ᱞᱮᱢ᱾ ᱛᱩᱞ ᱟᱹᱜᱩ, ᱵᱟᱢ ᱟᱴᱚᱠ ᱠᱮᱭᱟ, ᱚᱸᱰᱮ ᱫᱚᱦᱚᱭ ᱢᱮ᱾ ᱫᱟᱹᱣᱲᱟᱹ ᱫᱚᱦᱚᱭ ᱢᱮ, ᱢᱟᱹᱪᱤ ᱫᱚᱦᱚᱭ ᱢᱮ᱾ ᱮ ᱛᱚ, ᱟᱞᱟᱝ ᱢᱟ ᱦᱤᱡᱩᱜ ᱢᱮ ᱞᱟᱦᱟ᱾ ᱮ, ᱮ, ᱡᱟᱶᱟᱭ, ᱢᱟᱹᱪᱤ ᱵᱟᱝ ᱥᱚᱡᱷᱮ, ᱰᱷᱟᱠᱟ ᱴᱩᱠᱩᱲ ᱜᱮᱭᱟ, ᱥᱚᱡᱷᱮ ᱢᱮ᱾ ᱟᱞᱚᱢ ᱰᱷᱟᱠᱟ ᱴᱩᱠᱩᱲ ᱦᱚᱪᱚᱭᱟ᱾ ᱢᱟ, ᱵᱷᱤᱲᱟᱢ ᱥᱟᱵ ᱢᱮ᱾ ᱦᱮᱸ, ᱛᱟᱦᱮᱸ ᱦᱚᱪᱚᱜ ᱢᱮ, ᱵᱟᱝ᱾ ᱥᱟᱵ ᱢᱮ ᱢᱟ᱾ ᱪᱟᱞᱟᱜ ᱢᱮ, ᱦᱟᱱᱛᱮ ᱪᱟᱞᱟᱜ ᱢᱮ, ᱦᱟᱱᱛᱮ ᱪᱟᱞᱟᱜ ᱢᱮ᱾ ᱦᱮᱸ, ᱨᱟᱹᱦᱤ ᱥᱮᱫ ᱢᱮᱱᱟᱜᱼᱟ, ᱨᱟᱹᱦᱤ ᱥᱮᱫ᱾ ᱟᱢ ᱛᱟᱭᱚᱢ ᱥᱮᱫ ᱪᱟᱞᱟᱜ ᱢᱮ, ᱦᱮᱸ᱾ ᱟᱢ ᱛᱟᱦᱞᱮ ᱥᱟᱢᱟᱝ ᱥᱮᱫᱚᱜ ᱢᱮ᱾ ᱱᱚᱢᱚᱭ ᱯᱮ, ᱱᱚᱢᱚᱭ ᱯᱮ, ᱱᱚᱢᱚᱭ ᱯᱮ᱾ ᱯᱮ ᱦᱚᱲ ᱱᱚᱢᱚᱭ ᱯᱮ᱾ 80, ᱞᱩᱨᱤᱱᱟ 80, ᱥᱩᱣᱟᱨᱟᱱᱤ 80, ᱜᱟᱝᱜᱟ ᱵᱟᱹᱭ ᱵᱩᱦᱤᱱ ᱪᱤᱠᱟᱹᱱᱟ ᱢᱟᱞᱮ, ᱜᱟᱝᱜᱟ ᱵᱟᱹᱭ ᱵᱩᱦᱤᱱ ᱪᱤᱠᱟᱹᱱᱟ ᱢᱟᱞᱮ᱾ ᱚ ᱢᱟᱞᱮ᱾ ᱞᱟᱹᱭ ᱯᱮ ᱡᱮᱱᱚ ᱵᱷᱟᱜᱮ ᱴᱷᱤᱠ ᱦᱟᱨᱟᱜ ᱢᱟ᱾ ᱨᱩᱣᱟᱹᱲ ᱠᱟᱱᱟ ᱵᱚᱱ ᱵᱟᱝ? ᱚᱠᱟ ᱠᱷᱚᱱᱟᱜ? ᱡᱟᱣᱟ ᱠᱚ ᱢᱟᱹᱡᱷᱤ ᱚᱲᱟᱜ ᱨᱮ ᱫᱚᱦᱚ ᱦᱚᱴᱚ ᱦᱩᱭ ᱮᱱᱟ᱾ ᱡᱟᱣᱟ ᱠᱚ ᱢᱟᱹᱡᱷᱤ ᱚᱲᱟᱜ ᱨᱮᱞᱮ ᱫᱚᱦᱚ ᱦᱚᱴᱚ ᱠᱟᱫᱟ᱾ ᱱᱤᱛᱚᱜ ᱫᱚ ᱚᱲᱟᱜ ᱞᱮ ᱨᱩᱣᱟᱹᱲ ᱠᱟᱱᱟ, ᱪᱟᱞᱟᱣ ᱠᱟᱛᱮ ᱫᱟᱠᱟ ᱞᱮ ᱡᱚᱢᱟ, ᱵᱤᱱ ᱵᱩᱞᱩᱝ ᱛᱮ, ᱵᱤᱱ ᱥᱩᱱᱩᱢ ᱛᱮ, ᱵᱤᱱ ᱩᱛᱩ ᱟᱛᱮ᱾ ᱟᱨ ᱟᱞᱮᱭᱟᱜ ᱠᱟᱨᱟᱢ ᱫᱚ ᱦᱩᱭ ᱫᱚ ᱦᱩᱭᱱᱟ᱾ ᱟᱫᱚ ᱦᱟᱸᱜ, ᱟᱫᱚ ᱞᱮ ᱫᱚᱱᱟ ᱦᱟᱸᱜ᱾ 5 ᱢᱟᱦᱟ ᱫᱤᱱ ᱟᱫᱚ ᱥᱟᱵᱟᱜ ᱛᱮᱜᱮ, ᱥᱟᱵᱟᱜ ᱛᱮᱜᱮ ᱞᱮ ᱛᱟᱦᱮᱱᱟ᱾ ᱡᱚᱢᱟ, ᱟᱲᱟᱜ ᱛᱤᱠᱤ ᱠᱚ, ᱩᱛᱩ ᱠᱚ ᱵᱟᱝ, ᱮᱠᱷᱮᱱ ᱫᱟᱜ ᱢᱟᱹᱰᱤ᱾ ᱚᱱᱟ ᱟᱞᱮ ᱛᱮᱫᱚ ᱵᱟᱞᱮ ᱞᱩᱭᱟ, ᱢᱟ ᱛᱟᱠᱚ ᱠᱚ ᱞᱩ ᱟᱞᱮᱭᱟ᱾ ᱞᱩ ᱟᱞᱮᱭᱟ᱾ ᱦᱮᱸ ᱥᱮ? ᱟᱨ 27 ᱛᱟᱹᱨᱤᱠᱷ ᱦᱤᱞᱳᱜ ᱫᱚᱱ, ᱢᱟᱱᱮ ᱛᱮᱦᱮᱧ ᱠᱷᱚᱱᱟᱜ 5 ᱫᱤᱱ, 6 ᱫᱤᱱ ᱨᱮ ᱫᱚᱱ, 5 ᱫᱤᱱ ᱦᱤᱞᱳᱜ ᱫᱚ ᱵᱤᱱ ᱟᱨ 6 ᱫᱤᱱ ᱨᱮ ᱫᱚᱱ, ᱢᱟᱱᱮ 26 ᱛᱟᱹᱨᱤᱠᱷ ᱦᱤᱞᱳᱜ ᱫᱚ ᱵᱤᱱ ᱟᱨ 27 ᱛᱟᱹᱨᱤᱠᱷ ᱦᱤᱞᱳᱜ ᱫᱚᱱ᱾ ᱛᱚ ᱡᱚᱛᱚ ᱦᱚᱲ ᱦᱤᱡᱩᱜ ᱯᱮ, ᱦᱳᱭ ᱥᱮ? ᱞᱮ ᱦᱟᱹᱨ ᱠᱮᱫᱟ, ᱱᱤᱛᱚᱜ ᱫᱚ ᱫᱟᱠᱟ ᱠᱚᱞᱮ ᱡᱚᱢᱟᱞᱮ᱾ ᱟᱫᱚ ᱴᱷᱤᱠ ᱜᱮᱭᱟ, ᱪᱚᱞᱚ ᱮᱠᱟᱞᱛᱮ ᱟᱹᱭᱩᱵ ᱵᱮᱲᱟ ᱧᱟᱯᱟᱢ ᱦᱩᱭᱩᱜᱼᱟ᱾ ᱛᱚ ᱟᱞᱮ ᱞᱮ ᱦᱮᱡ ᱠᱟᱱᱟ ᱡᱟᱣᱟ ᱡᱟᱜᱟᱣ᱾ ᱟᱨ ᱪᱮᱫ ᱯᱮ, ᱫᱟᱠᱟ ᱯᱮ ᱤᱥᱤᱱ ᱠᱮᱫᱟ? ᱤᱥᱤᱱ ᱞᱟᱹᱜᱤᱫ ᱟᱯᱮ ᱛᱮᱦᱮᱧ ᱧᱤᱫᱟᱹ ᱵᱮᱲᱟ ᱧᱟᱯᱟᱢ ᱦᱩᱭᱩᱜᱼᱟ᱾ ᱛᱚ ᱦᱮᱡ ᱠᱟᱱᱟᱞᱮ ᱟᱨ ᱧᱮᱞ ᱯᱮ ᱯᱩᱨᱟᱹ ᱚᱱᱫᱷᱚᱠᱟᱨ ᱩᱱᱟᱹᱜ, ᱢᱟᱱᱮ ᱟᱞᱮ ᱟᱹᱛᱩ ᱥᱮᱱᱟᱜ ᱞᱟᱭᱤᱴ ᱫᱚ ᱩᱱᱟᱹᱜ ᱫᱚ ᱵᱟᱝ ᱡᱩᱞᱩᱜᱼᱟ᱾ ᱵᱩᱡᱮᱫ ᱜᱮᱭᱟ ᱯᱮ ᱛᱚ, ᱠᱚᱢ ᱯᱟᱣᱟᱨ ᱤᱭᱟᱹ ᱛᱟᱞᱮ, ᱞᱟᱭᱤᱴ ᱛᱟᱞᱮ᱾ ᱟᱯᱮ ᱫᱚ ᱯᱮ ᱦᱮᱡ ᱞᱮᱱᱟ ᱥᱮ ᱵᱟᱝ? ᱛᱚ ᱡᱟᱦᱟᱸ ᱞᱮᱠᱟ ᱜᱮ ᱟᱞᱮ ᱫᱚᱞᱮ ᱧᱮᱧᱟᱢ ᱮᱫᱟ, ᱟᱯᱮ ᱫᱚ ᱯᱮ ᱧᱟᱢᱟ ᱥᱮ ᱵᱟᱯᱮ ᱵᱟᱲᱟᱭᱟ᱾ ᱛᱚ ᱱᱤᱛᱚᱜ ᱫᱚ ᱵᱟᱯᱮ ᱦᱮᱡ ᱞᱮᱱᱟ? ᱡᱟᱣᱟ ᱞᱮ ᱩᱰᱩᱠᱟ, ᱫᱮᱱ ᱮᱱᱮᱡ ᱟᱹᱪᱩᱨᱚᱜ ᱟᱞᱮ, ᱡᱟᱦᱟᱸ ᱦᱩᱭᱩᱜ ᱜᱮᱭᱟ᱾ ᱛᱚ ᱪᱚᱞᱚ ᱥᱴᱟᱨᱴ᱾ ᱪᱳᱨ ᱯᱟᱞᱟ ᱪᱳᱨ ᱟᱱᱟ᱾ ᱦᱚᱯᱚᱱ ᱵᱤᱴᱤ ᱜᱮ ᱥᱮᱨᱮᱧ ᱞᱮᱫᱟ᱾ ᱦᱮᱸ, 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 ᱚᱸᱰᱮ ᱜᱮ, ᱚᱸᱰᱮ ᱜᱮ᱾ ᱜᱟᱹᱭ ᱠᱤᱨᱮ ᱜᱚᱵᱚᱨᱟ ᱥᱟᱢᱩᱫᱟᱠᱟ ᱯᱟᱱᱤ ᱦᱚ ᱞᱤᱯᱟᱹ, ᱞᱤᱯᱟᱹ ᱞᱩᱢᱟᱹᱭᱚ ᱜᱚᱱᱟ ᱞᱤᱯᱟᱹ, ᱞᱤᱯᱟᱹ ᱞᱩᱢᱟᱹ ᱡᱟᱣᱟ ᱠᱤᱨᱮ ᱯᱟᱞᱟ ᱰᱟᱞᱟ ᱢᱟᱹᱪᱤ ᱞᱤᱞᱤ ᱵᱤᱪᱷᱤ ᱡᱟᱣᱟ ᱪᱟᱹ ᱯᱟᱞᱟ ᱰᱟᱞᱟ ᱢᱟᱹᱪᱤ ᱱᱮᱦᱚᱨᱮᱱᱟ ᱢᱟᱹᱭ ᱜᱚ ᱪᱟᱹ ᱯᱟᱞᱟ ᱰᱟᱞᱟ ᱢᱟᱹᱪᱤ ᱱᱮᱦᱚᱨᱮᱱᱟ ᱢᱟᱹᱭ᱾ ᱛᱟᱦᱞᱮ ᱞᱟᱹᱭ ᱫᱚ ᱵᱟᱭ ᱞᱟᱹᱭᱫᱟ᱾ ᱟᱹᱰᱤ ᱠᱚ ᱵᱚᱱ ᱦᱩᱭ ᱟᱫᱚ ᱠᱟᱱᱟ᱾ ᱛᱤᱱᱟᱹᱜ ᱦᱚᱲ ᱵᱚᱱ ᱦᱩᱭ ᱠᱟᱱᱟ? ᱫᱚ ᱚᱱᱮ ᱵᱟᱹᱧ ᱫᱤᱥᱟᱹᱭᱟ᱾ ᱮ ᱵᱩᱱᱩ, ᱛᱤ ᱛᱮ ᱜᱟᱛᱮ ᱠᱟᱱᱟ ᱠᱟᱹᱴᱤᱡ ᱛᱮ᱾ ᱚᱱᱟ ᱵᱟᱹᱧ ᱫᱤᱥᱟᱹᱭᱟ᱾ ᱠᱚᱥᱪᱟᱱ ᱠᱩᱞᱤ, ᱯᱚᱛᱟ ᱜᱮ ᱠᱩᱞᱤ, ᱜᱚ ᱫᱚ ᱵᱟᱭ, ᱜᱚ ᱫᱚ, ᱜᱚ ᱜᱮ ᱠᱩᱞᱤ, ᱯᱚᱛᱟ ᱜᱮ ᱠᱩᱞᱤ ᱪᱚ᱾ ᱤᱧ ᱫᱚ ᱵᱟᱹᱧ ᱵᱟᱲᱟᱭᱟ ᱱᱮᱛᱟᱨ, ᱤᱧ ᱫᱚ ᱚᱱᱠᱟ ᱜᱤᱧ ᱱᱟᱪᱟᱨ ᱛᱮ ᱱᱮᱛᱟᱨ ᱫᱚ, ᱮ ᱵᱤᱫᱷᱩ, ᱚᱱᱟ ᱰᱚᱜᱽ ᱫᱚ ᱱᱟ ᱪᱮᱫ ᱞᱟᱹᱜᱤᱫ ᱱᱟᱪᱟᱨᱟ? ᱡᱟᱦᱟᱸ ᱚᱱᱟ ᱞᱟᱛᱟᱨ ᱨᱮ ᱥᱟᱠᱟᱢ ᱠᱟᱱᱟ, ᱚᱱᱟ ᱫᱚ ᱚᱱᱟ ᱵᱷᱤᱸᱫᱽᱲᱤ ᱛᱮ ᱚᱱᱟ ᱫᱚ, ᱟᱫᱚ ᱚᱱᱟ ᱚᱠᱚᱭ ᱟᱫᱚ ᱚᱠᱟᱨᱮ ᱵᱟᱵᱟ ᱨᱮ, ᱚᱱᱟ ᱰᱚᱜᱽ ᱥᱟᱵ ᱠᱮᱫᱟ ᱟᱨ ᱦᱟᱱᱮ ᱫᱚᱢ ᱜᱚᱴᱟ ᱜᱮ ᱱᱟᱪᱟᱨᱟ ᱠᱮᱫᱟ᱾ ᱚᱱᱟ ᱰᱚᱜᱽ ᱠᱚ ᱦᱟᱛᱟᱣᱟ᱾ ᱢᱩᱪᱟᱹᱫ ᱤᱭᱟᱹ ᱠᱚ ᱦᱟᱛᱟᱣᱟ᱾ ᱰᱚᱜᱽ ᱠᱚ ᱦᱟᱛᱟᱣ ᱠᱮᱫ ᱠᱚᱜᱮ᱾ ᱟᱨ ᱚᱱᱟ ᱠᱚᱫᱚ ᱠᱟᱹᱴᱤᱡ ᱪᱟᱬ ᱧᱚᱜ ᱜᱮ ᱪᱟᱞᱟᱜ ᱯᱮ᱾ ᱚᱱᱠᱟ ᱵᱟᱠᱚ ᱛᱟᱦᱮᱱᱟ, ᱵᱟᱵᱟ ᱦᱚᱲ ᱠᱚ ᱵᱟᱠᱚ ᱜᱚᱲᱚ ᱯᱟᱞᱟ ᱰᱟᱞᱟ ᱢᱟᱹᱪᱤ ᱨᱮ ᱦᱚᱨᱮ ᱩᱴᱷᱟ᱾